ᱡᱚᱦᱟᱨ, ᱟᱹᱞᱤᱧ ᱜᱮ ᱫᱟᱥᱱᱟᱛᱷ ᱥᱚᱨᱮᱱ, ᱵᱷᱟᱥᱟ ᱟᱹᱢᱤᱱ ᱵᱟᱵᱚᱱ ᱜᱷᱟᱹᱴᱤ ᱯᱨᱮᱥᱤᱰᱮᱱᱴ᱾ ᱛᱚ ᱛᱮᱦᱮᱧ ᱟᱵᱚ ᱡᱟᱦᱟᱸ ᱨᱩᱢᱴᱟ ᱢᱟᱭᱤᱱᱥ ᱤᱫᱤ ᱠᱟᱛᱮ ᱡᱟᱦᱟᱸ ᱛᱟᱵᱚᱱ ᱯᱚᱞᱞᱤ ᱥᱚᱵᱷᱟ ᱛᱟᱦᱮᱸ ᱞᱮᱱᱟ, ᱛᱚ ᱚᱱᱟ ᱡᱟᱭᱜᱟ ᱨᱮ ᱠᱟᱹᱡ ᱱᱟᱥᱮ ᱜᱚᱱᱰᱚᱜᱳᱞ ᱡᱮᱛᱮ ᱵᱮᱲᱟ ᱦᱩᱭ ᱧᱚᱜ ᱮᱱᱟ, ᱤᱱᱟᱹ ᱠᱷᱟᱱ ᱫᱚ ᱟᱠᱚ ᱠᱷᱟᱛᱟ ᱠᱚ ᱟᱹᱜᱩ ᱠᱟᱛᱮ ᱚᱯᱷᱤᱥᱚᱨ ᱡᱟᱦᱟᱸ ᱠᱚ ᱛᱟᱦᱮᱸ ᱞᱮᱱᱟ ᱯᱚᱞᱞᱤ ᱥᱚᱵᱷᱟ ᱨᱮᱱ, ᱡᱮᱛᱮ ᱠᱚ ᱦᱮᱡ ᱞᱮᱱᱟ ᱟᱵᱚ ᱵᱞᱚᱠ ᱛᱮ᱾ ᱛᱚ ᱚᱱᱟ ᱵᱞᱚᱠ ᱨᱮᱜᱮ ᱢᱤᱫᱴᱤᱡ ᱱᱚᱝᱠᱟ ᱜᱷᱚᱴᱚᱱᱟ ᱦᱩᱭᱱᱟ, ᱟᱵᱚᱨᱮᱱ ᱡᱟᱦᱟᱸ ᱪᱮ ᱨᱤᱯᱳᱨᱴᱟᱨ ᱜᱚᱢᱠᱮ ᱛᱤᱠᱤᱱ, ᱡᱟᱦᱟᱸ ᱟᱵᱚ ᱴᱨᱟᱭᱤᱵᱽ ᱴᱤᱵᱷᱤ ᱨᱤᱯᱳᱨᱴᱟᱨ ᱵᱟᱹᱨᱤᱭᱟᱹᱲ ᱦᱮᱢᱵᱨᱚᱢ, ᱡᱮᱛᱮ ᱵᱮᱲᱮ ᱟᱵᱚᱨᱮᱱ ᱟᱹᱫᱤᱵᱟᱹᱥᱤ ᱪᱮᱛᱟᱱ ᱨᱮ ᱚᱛᱛᱟᱪᱟᱨ ᱦᱩᱭᱩᱜ ᱠᱟᱱᱟ ᱛᱟᱦᱮᱸᱫ, ᱠᱩᱲᱤ ᱠᱚ, ᱦᱟᱲᱟᱢ ᱠᱚ, ᱵᱩᱰᱷᱤ ᱠᱚ ᱪᱮᱛᱟᱱ ᱨᱮ ᱡᱮᱛᱮ ᱵᱮᱲᱮ ᱯᱩᱞᱤᱥ ᱠᱚ ᱛᱟᱦᱮᱱᱟ ᱠᱚ ᱢᱮᱫ ᱡᱟᱹᱯᱤᱫ ᱠᱟᱛᱮ ᱠᱚ ᱫᱟᱞᱮᱫ ᱠᱚᱣᱟ ᱛᱟᱦᱮᱸᱫ, ᱚᱱᱟ ᱵᱷᱤᱡᱩᱣᱟᱞ ᱠᱚ ᱡᱮᱛᱮ ᱵᱮᱲᱮ ᱟᱹᱠᱤᱱᱟᱜ ᱠᱟᱹᱢᱤ ᱨᱤᱯᱳᱨᱴᱤᱝ ᱞᱟᱹᱜᱤᱫ ᱠᱤᱱ ᱥᱮᱱ ᱟᱠᱟᱱᱟ, ᱨᱤᱯᱳᱨᱴ ᱞᱟᱹᱜᱤᱫ ᱠᱤᱱ ᱵᱷᱤᱡᱩᱣᱟᱞ ᱠᱤᱱ ᱦᱟᱛᱟᱣᱮᱫᱼᱟ, ᱤᱱᱟᱹ ᱚᱠᱛᱚ ᱨᱮᱜᱮ ᱱᱩᱠᱩ ᱯᱩᱞᱤᱥ ᱯᱨᱚᱥᱟᱥᱚᱱ ᱠᱚ ᱴᱟᱨᱜᱮᱴ ᱠᱮᱫ ᱠᱤᱱᱟ᱾ ᱟᱨ ᱧᱮᱞᱛᱮ ᱟᱹᱫᱤᱵᱟᱹᱥᱤᱭᱟᱜ ᱱᱚᱜᱼᱚ ᱱᱚᱣᱟ ᱡᱟᱦᱟᱸ ᱵᱚᱱ ᱚᱛᱛᱟᱪᱟᱨᱮᱫ ᱠᱚ ᱟᱨ ᱵᱟᱝ ᱡᱳᱨ ᱡᱚᱵᱚᱨᱫᱚᱥ ᱜᱩᱱᱰᱟᱨᱟᱡᱽ ᱵᱚᱱ ᱫᱮᱠᱷᱟᱣᱮᱫ ᱠᱚ ᱠᱟᱱᱟ ᱟᱹᱫᱤᱵᱟᱹᱥᱤ ᱥᱟᱢᱱᱟ ᱨᱮ, ᱚᱱᱟ ᱡᱟᱛᱮ ᱦᱚᱲ ᱴᱷᱮᱱ ᱟᱞᱚ ᱠᱚ ᱥᱮᱴᱮᱨᱚᱜ ᱢᱟ, ᱚᱱᱟ ᱤᱫᱤ ᱠᱟᱛᱮ ᱵᱟᱹᱨᱤᱭᱟᱹᱲ ᱵᱟᱹᱵᱩ ᱛᱟᱹᱠᱤᱱᱟᱜ ᱡᱟᱦᱟᱸ ᱱᱟᱜ ᱢᱳᱵᱟᱭᱤᱞ ᱦᱮᱱᱟᱜ ᱟᱠᱟᱫᱼᱟ, ᱚᱱᱟ ᱠᱚ ᱨᱮᱡ ᱨᱮᱱᱟᱜ ᱠᱚ ᱪᱮᱥᱴᱟ ᱠᱮᱫᱼᱟ᱾ ᱛᱚ ᱵᱟᱹᱨᱤᱭᱟᱹᱲ ᱵᱟᱹᱵᱩ ᱛᱟᱹᱠᱤᱱ ᱚᱱᱟ ᱢᱳᱵᱟᱭᱤᱞ ᱵᱟᱹᱠᱤᱱ ᱮᱢᱟ ᱠᱚ ᱠᱟᱱ ᱠᱷᱟᱹᱛᱤᱨ ᱛᱮ ᱟᱡ ᱪᱮᱛᱟᱱ ᱨᱮ ᱢᱟᱱᱮ ᱢᱚᱨᱟᱱ ᱛᱮᱠᱚ ᱟᱠᱨᱚᱢᱚᱬ ᱟᱠᱟᱫ ᱠᱚ, ᱡᱟᱦᱟᱸ ᱥᱮ ᱱᱚᱝᱠᱟ ᱠᱚ ᱟᱠᱨᱚᱢᱚᱬ ᱟᱠᱟᱫ ᱠᱤᱱᱟ, ᱡᱟᱦᱟᱸ ᱥᱮ ᱴᱷᱟᱠᱚᱲ ᱫᱟᱜ ᱞᱮᱠᱟ ᱯᱩᱨᱟᱹ ᱥᱚᱠᱚᱲ ᱵᱚᱠᱚᱲ ᱚᱰᱚᱠ ᱮᱱᱟ, ᱡᱟᱦᱟᱸ ᱞᱮᱠᱟ ᱴᱷᱟᱠᱚᱲ ᱵᱚᱱ ᱦᱤᱞᱟᱹᱣ ᱞᱮᱠᱷᱟᱱ ᱢᱟᱭᱟᱝ ᱫᱟᱜ, ᱟᱨ ᱴᱷᱟᱠᱚᱲ ᱵᱚᱱ ᱦᱤᱞᱟᱹᱣ ᱞᱮᱠᱷᱟᱱ ᱫᱟᱜ ᱡᱟᱦᱟᱸ ᱞᱮᱠᱟ ᱚᱰᱚᱠᱚᱜᱼᱟ, ᱚᱱᱠᱟ ᱜᱮ ᱟᱹᱠᱤᱱᱟᱜ ᱵᱚᱦᱚᱜ ᱠᱷᱚᱱ ᱟᱨ ᱵᱟᱝ ᱛᱚᱠᱛᱟ ᱥᱟᱭᱤᱰ ᱠᱷᱚᱱ ᱡᱟᱦᱟᱸ ᱱᱟᱜ ᱥᱤᱨ ᱦᱮᱱᱟᱜ ᱟᱠᱟᱫ, ᱚᱱᱮ ᱚᱸᱰᱮ ᱠᱷᱚᱱ ᱯᱩᱨᱟᱹ ᱵᱚᱠᱚᱲ ᱵᱚᱠᱚᱲ ᱢᱟᱭᱟᱝ ᱚᱰᱚᱠ ᱮᱱᱟ᱾ ᱛᱟᱨᱯᱚᱨᱮ ᱚᱱᱟ ᱡᱷᱚᱨᱚ ᱡᱷᱚᱨᱚ ᱢᱟᱭᱟᱝ ᱚᱰᱚᱠ ᱠᱟᱛᱮ, ᱚᱰᱚᱠᱚᱜ ᱚᱠᱛᱚ ᱨᱮᱜᱮ ᱟᱹᱠᱤᱱ ᱫᱟᱹᱲ ᱟᱛᱮᱫ ᱠᱤᱱ ᱚᱰᱚᱠᱚᱜ ᱠᱟᱱᱟ ᱛᱟᱦᱮᱱᱟ ᱚᱱᱟ ᱵᱞᱚᱠ ᱵᱷᱤᱛᱤᱨ ᱯᱟᱦᱴᱟ ᱥᱮᱫ ᱠᱷᱚᱱ᱾ ᱛᱚ ᱤᱱᱟᱹ ᱚᱠᱛᱚ ᱨᱮ ᱟᱹᱞᱤᱧ ᱵᱞᱚᱠ ᱵᱷᱤᱛᱤᱨ ᱥᱮᱫ ᱠᱷᱚᱱ ᱜᱮ ᱵᱟᱭᱤᱠ ᱛᱮᱞᱤᱧ ᱚᱰᱚᱠᱚᱜ ᱠᱟᱱᱟ᱾ ᱛᱚ ᱡᱟᱦᱟᱸ ᱞᱮᱠᱟ ᱠᱤᱱ ᱧᱮᱞ ᱠᱮᱫ ᱞᱤᱧᱟ, "ᱫᱟᱫᱟ ᱫᱮᱞᱟ ᱦᱚᱥᱯᱤᱴᱟᱞ ᱤᱫᱤᱭᱤᱧ ᱢᱮ, ᱯᱩᱨᱟᱹ ᱱᱚᱰᱮ ᱚᱵᱚᱥᱛᱷᱟ ᱟᱠᱟᱱᱟ᱾" ᱛᱟᱨᱯᱚᱨᱮ ᱡᱟᱦᱟᱸ ᱞᱮᱠᱟ ᱠᱤᱱ ᱫᱮᱡ ᱮᱱᱟ ᱵᱟᱭᱤᱠ ᱨᱮ, ᱥᱤᱫᱷᱟᱹ ᱥᱚᱲᱚᱠ ᱟᱹᱞᱤᱧ ᱨᱟᱭᱨᱚᱝᱯᱩᱨ ᱦᱚᱥᱯᱤᱴᱟᱞ ᱞᱤᱧ ᱟᱹᱜᱩ ᱠᱮᱫ ᱠᱤᱱᱟ᱾ ᱟᱨ ᱟᱹᱠᱤᱱ ᱡᱮᱛᱮ ᱵᱮᱲᱟ ᱟᱹᱞᱤᱧᱟᱜ ᱜᱟᱹᱰᱤ ᱨᱮᱠᱤᱱ ᱫᱮᱡ ᱞᱮᱱᱟ, ᱤᱱᱟᱹ ᱚᱠᱛᱚ ᱨᱮ ᱱᱚᱝᱠᱟ ᱢᱟᱭᱟᱝ ᱞᱤᱸᱡᱤᱱ ᱠᱟᱱᱟ ᱛᱟᱦᱮᱸᱫ, ᱡᱟᱦᱟᱸ ᱞᱮᱠᱟ ᱟᱹᱞᱤᱧ ᱴᱷᱮᱱ ᱠᱤᱱ ᱴᱮᱸᱰᱟᱨ ᱞᱮᱱᱟ, ᱤᱱᱟᱹ ᱚᱠᱛᱚ ᱨᱮᱱᱟᱜ ᱢᱟᱭᱟᱝ ᱦᱚᱸᱵᱚᱱ ᱧᱮᱞ ᱫᱟᱲᱮᱭᱟᱜᱼᱟ᱾ ᱟᱹᱞᱤᱧᱟᱜ ᱚᱠᱛᱚ ᱨᱮ ᱱᱤᱛ ᱫᱷᱟᱹᱵᱤᱡ ᱦᱚᱸ ᱢᱮᱱᱟᱜ ᱟᱠᱟᱫ ᱜᱮᱭᱟ᱾ 4 ᱜᱷᱚᱱᱴᱟ, 5 ᱜᱷᱚᱱᱴᱟ ᱦᱩᱭᱮᱱᱟ, ᱱᱚᱜᱼᱚ ᱱᱚᱝᱠᱟ ᱜᱮ ᱱᱤᱛ ᱫᱷᱟᱹᱨᱤᱡ ᱵᱟᱭ ᱨᱚᱦᱚᱲ ᱟᱠᱟᱱ ᱜᱮᱭᱟ ᱱᱚᱣᱟ ᱫᱚᱛᱚ ᱨᱮᱱᱟᱜ ᱢᱟᱭᱟᱝ ᱦᱚᱸ᱾ ᱛᱚ ᱚᱱᱟ ᱤᱫᱤ ᱠᱟᱛᱮ ᱟᱵᱚ ᱨᱟᱭᱨᱚᱝᱯᱩᱨ ᱨᱮ ᱜᱟᱯᱟ ᱟᱨ ᱵᱟᱝ 20 ᱛᱟᱹᱨᱤᱠᱷ ᱨᱟᱭᱨᱚᱝᱯᱩᱨ ᱵᱚᱱ ᱵᱚᱱᱫᱮᱜᱼᱟ᱾ ᱟᱨ ᱱᱚᱣᱟ ᱫᱚ ᱠᱷᱟᱹᱞᱤ ᱵᱟᱹᱨᱭᱟᱹᱲ ᱵᱟᱹᱵᱩ ᱛᱟᱹᱠᱤᱱ ᱮᱠᱞᱟ ᱪᱮᱛᱟᱱ ᱨᱮ ᱟᱨ ᱵᱟᱝ ᱨᱤᱯᱳᱨᱴᱟᱨ ᱪᱮᱛᱟᱱ ᱨᱮᱫᱚ ᱟᱠᱨᱚᱢᱚᱱ ᱫᱚ ᱵᱟᱭ ᱦᱩᱭ ᱟᱠᱟᱱᱟ᱾ ᱱᱚᱣᱟ ᱫᱚ ᱟᱵᱚ ᱥᱟᱱᱟᱢ ᱵᱷᱚᱸᱡᱽ ᱫᱤᱥᱚᱢ ᱨᱮᱱ ᱟᱹᱫᱤᱵᱟᱹᱥᱤ ᱪᱮᱛᱟᱱ ᱨᱮ ᱟᱠᱨᱚᱢᱚᱱ ᱦᱩᱭ ᱟᱠᱟᱱᱟ᱾ ᱚᱱᱟ ᱪᱤᱠᱟᱹ ᱨᱟᱭᱨᱚᱝᱯᱩᱨ ᱪᱮᱛᱟᱱ ᱨᱮ ᱡᱟᱦᱟᱸ ᱛᱤᱱᱟᱹᱜ ᱜᱮ ᱟᱨ ᱵᱟᱝ ᱵᱟᱵᱚᱱ ᱜᱷᱟᱹᱴᱤ ᱟᱨ ᱵᱟᱝ ᱢᱚᱭᱩᱨᱵᱷᱚᱸᱡᱽ ᱪᱮᱛᱟᱱ ᱨᱮ ᱟᱨ ᱵᱟᱝ ᱵᱷᱤᱛᱟᱹᱨ ᱨᱮ ᱡᱟᱦᱟᱸ ᱛᱤᱱᱟᱹᱜ ᱜᱮ ᱟᱵᱚ ᱥᱚᱝᱜᱚᱴᱷᱚᱱ ᱦᱮᱱᱟᱜ ᱟᱠᱟᱫ ᱵᱚᱱ ᱟᱨ ᱵᱟᱝ ᱟᱹᱫᱤᱵᱟᱹᱥᱤ ᱦᱮᱱᱟᱜ ᱟᱠᱟᱫ ᱵᱚᱱ, ᱜᱟᱯᱟ ᱫᱚ ᱨᱟᱭᱨᱚᱝᱯᱩᱨ ᱡᱮᱛᱮ ᱵᱚᱱ ᱦᱤᱡᱩᱜᱼᱟ ᱟᱨ ᱟᱵᱚ ᱵᱟᱹᱨᱭᱟᱹᱲ ᱜᱚᱢᱠᱮ ᱛᱟᱹᱠᱤᱱ ᱱᱮᱭᱟᱭ ᱵᱚᱱ ᱮᱢᱟ ᱠᱤᱱᱟ ᱟᱨ ᱪᱚᱠᱚ ᱚᱠᱷᱚ ᱵᱚᱱ ᱵᱚᱱᱫ ᱩᱛᱟᱹᱨᱟ ᱜᱟᱯᱟ ᱫᱚ ᱨᱟᱭᱨᱚᱝᱯᱩᱨ ᱨᱮ 20 ᱛᱟᱹᱨᱤᱠᱷ᱾ ᱢᱟ ᱮᱱᱠᱷᱟᱱ ᱚᱠᱚᱭ ᱦᱚᱸ ᱟᱞᱚ ᱵᱚᱱ ᱦᱤᱲᱤᱧ ᱢᱟ᱾ ᱛᱚ ᱚᱲᱟᱜ ᱨᱮ ᱵᱟᱝ ᱫᱩᱲᱩᱵ ᱛᱟᱦᱮᱸ ᱠᱟᱛᱮ ᱜᱟᱯᱟ ᱱᱤᱦᱟᱹᱛᱤ ᱱᱚᱣᱟ ᱵᱚᱱᱫ ᱨᱮᱵᱚᱱ ᱥᱚᱦᱚᱡᱳᱜᱽ ᱵᱚᱱ ᱮᱢᱟ᱾ ᱥᱟᱱᱟᱢ ᱠᱚ ᱡᱚᱦᱟᱨ᱾ ᱤᱧ ᱵᱟᱹᱨᱭᱟᱹᱲ ᱦᱮᱢᱵᱨᱚᱢ, ᱴᱨᱟᱭᱤᱵᱽ ᱴᱤᱵᱷᱤ ᱨᱤᱯᱳᱨᱴᱚᱨ, ᱢᱚᱭᱩᱨᱵᱷᱚᱸᱡᱽ᱾ ᱛᱮᱦᱮᱧ ᱡᱟᱦᱟᱸ ᱡᱚᱢᱤ ᱚᱫᱷᱤᱜᱨᱚᱦᱚᱬ ᱯᱚᱞᱞᱤ ᱥᱚᱵᱷᱟ ᱪᱟᱹᱞᱩ ᱞᱮᱱᱟ ᱠᱚᱱᱴᱟᱵᱚᱲᱤ ᱨᱮ, ᱚᱱᱟ ᱨᱮᱱᱟᱜ ᱱᱤᱭᱩᱡᱽ ᱤᱧᱤᱧ ᱨᱟᱠᱟᱵᱮᱫ ᱛᱟᱦᱮᱱ, ᱢᱮᱱᱠᱷᱟᱱ ᱯᱚᱞᱞᱤ ᱥᱚᱵᱷᱟ ᱨᱮᱱᱟᱜ ᱨᱮᱡᱟᱞᱴ ᱚᱱᱟ ᱴᱷᱟᱶ ᱨᱮ ᱵᱟᱝ ᱠᱚ ᱮᱢ ᱞᱮᱜᱼᱟ᱾ ᱟᱫᱚ ᱚᱱᱟᱛᱮ ᱟᱹᱛᱩ ᱫᱤᱥᱚᱢ ᱦᱚᱲ ᱠᱚ ᱦᱮᱡ ᱮᱱᱟ ᱯᱚᱞᱞᱤ ᱥᱚᱵᱷᱟ ᱨᱮᱱᱟᱜ ᱨᱮᱡᱟᱞᱴ ᱯᱚᱠᱠᱷᱚ, ᱢᱟᱱᱮ ᱛᱤᱱᱟᱹᱜ ᱦᱚᱲ ᱨᱩᱝᱴᱟ ᱠᱳᱢᱯᱟᱱᱤ ᱥᱚᱢᱚᱨᱛᱷᱚᱱ ᱨᱮ ᱢᱮᱱᱟᱜ ᱠᱚᱣᱟ ᱟᱨ ᱛᱤᱱᱟᱹᱜ ᱦᱚᱲ ᱨᱩᱝᱴᱟ ᱠᱳᱢᱯᱟᱱᱤ ᱵᱤᱨᱳᱫᱷ ᱨᱮ ᱢᱮᱱᱟᱜ ᱠᱚᱣᱟ᱾ ᱢᱮᱱᱠᱷᱟᱱ ᱚᱱᱟ ᱨᱮᱱᱟᱜ ᱨᱮᱡᱟᱞᱴ ᱵᱟᱰᱟᱭ ᱞᱟᱹᱜᱤᱫ ᱛᱮ ᱩᱱᱠᱩ ᱠᱚ ᱦᱮᱡ ᱮᱱᱟ ᱱᱚᱣᱟ ᱵᱞᱚᱠ ᱛᱮ, ᱢᱮᱱᱠᱷᱟᱱ ᱵᱤᱰᱤᱳ ᱩᱱᱠᱩ ᱥᱟᱞᱟᱜ ᱵᱟᱭ ᱫᱮᱠᱷᱟ ᱞᱟᱜᱼᱟ᱾ ᱡᱮᱛᱮ ᱵᱮᱲᱮ ᱩᱱᱠᱩ ᱡᱚᱵᱚᱨ, ᱢᱟᱱᱮ, ᱨᱮᱡᱟᱞᱴ ᱧᱟᱢ ᱞᱟᱹᱜᱤᱫ ᱠᱚ ᱠᱳᱥᱤᱥᱮᱜᱼᱟ ᱡᱮ ᱥᱚᱢᱚᱨᱛᱷᱚᱱ ᱨᱮ ᱛᱤᱱᱟᱹᱜ ᱟᱨ ᱵᱟᱝ ᱥᱚᱢᱚᱨᱛᱷᱚᱱ ᱨᱮ ᱛᱤᱱᱟᱹᱜ, ᱩᱱ ᱡᱚᱦᱚᱜ ᱯᱩᱞᱤᱥ ᱩᱱᱠᱩ ᱦᱚᱲ ᱦᱚᱯᱚᱱ ᱠᱚ ᱛᱟᱞᱟᱨᱮ, ᱟᱹᱫᱤᱵᱟᱹᱥᱤ ᱦᱚᱲ ᱛᱟᱞᱟᱨᱮ ᱟᱹᱰᱤ ᱥᱚᱠᱛᱚ ᱡᱳᱨ ᱡᱩᱞᱩᱢ ᱮ ᱮᱦᱚᱵ ᱠᱮᱜᱼᱟ᱾ ᱛᱤᱨᱞᱟᱹ ᱪᱮᱛᱟᱱ ᱨᱮ ᱱᱟᱦᱟᱪᱟᱨ, ᱦᱟᱯᱟ ᱠᱚᱛᱮ ᱫᱟᱞ ᱥᱚᱵᱚᱜᱮᱫ ᱠᱚᱣᱟ ᱠᱚ᱾ ᱮᱱᱠᱷᱟᱱ ᱤᱧ ᱩᱱ ᱚᱠᱛᱚ ᱨᱮ ᱚᱱᱟ ᱨᱮᱱᱟᱜ ᱵᱷᱤᱰᱤᱭᱳᱧ ᱨᱟᱠᱟᱵᱮᱫ ᱛᱟᱦᱮᱱ ᱱᱤᱭᱩᱡᱽ ᱞᱟᱹᱜᱤᱫ ᱛᱮ, ᱡᱮ ᱯᱩᱞᱤᱥ, ᱳᱰᱤᱥᱟ ᱯᱩᱞᱤᱥ ᱱᱚᱰᱮᱱ ᱠᱚ ᱡᱟᱦᱟᱸᱭ ᱡᱮ ᱨᱩᱝᱴᱟ ᱛᱮ ᱡᱟᱦᱟᱸᱭ ᱠᱚᱣᱟᱜ ᱦᱟᱥᱟ ᱪᱟᱞᱟᱜ ᱠᱟᱱᱟ, ᱩᱱᱠᱩ ᱪᱮᱫ ᱞᱮᱠᱟ ᱯᱩᱞᱤᱥ ᱮ ᱫᱟᱞᱮᱫ ᱠᱚᱣᱟ, ᱚᱱᱟ ᱤᱫᱤ ᱠᱟᱛᱮ ᱤᱧ ᱠᱷᱚᱵᱚᱨᱤᱧ ᱨᱟᱠᱟᱵᱮᱫ ᱛᱟᱦᱮᱱ᱾ ᱢᱮᱱᱠᱷᱟᱱ ᱩᱱ ᱡᱚᱦᱚᱜ ᱡᱮᱛᱮ ᱵᱮᱲᱮ ᱤᱧ ᱠᱷᱚᱵᱚᱨᱤᱧ ᱨᱟᱠᱟᱵᱮᱜᱼᱟ, ᱩᱱ ᱡᱚᱦᱚᱜ ᱯᱩᱞᱤᱥ ᱤᱧ ᱠᱚ ᱴᱟᱨᱜᱮᱴ ᱠᱤᱫᱤᱧᱟ ᱡᱮ ᱱᱩᱭ ᱢᱤᱰᱤᱭᱟ ᱵᱟᱞᱟ ᱟᱹᱰᱤ ᱫᱮᱠᱷᱟᱜ ᱠᱟᱱᱟ, ᱱᱩᱭ ᱵᱚᱱ ᱫᱟᱞᱮᱭᱟ, ᱚᱱᱠᱟ ᱞᱮᱠᱟ ᱠᱟᱛᱷᱟ ᱩᱱᱤ ᱮᱥᱰᱤᱯᱤᱳ ᱚᱰᱚᱨ ᱮ ᱮᱢᱟᱫ ᱠᱚᱛᱮ ᱤᱧ ᱛᱮᱦᱮᱧ ᱯᱩᱞᱤᱥ ᱯᱨᱚᱥᱟᱥᱚᱱ ᱤᱧ ᱠᱚ ᱫᱟᱞ ᱠᱤᱫᱤᱧᱟ, ᱤᱧᱟᱹᱜ ᱵᱚᱦᱚᱜ ᱯᱚᱥᱟᱜ ᱠᱟᱱᱟ ᱟᱨ ᱤᱧ ᱱᱤᱛᱚᱜ ᱨᱟᱭᱨᱚᱝᱯᱩᱨ ᱢᱮᱱ ᱜᱟᱱᱚᱜ ᱦᱚᱥᱯᱤᱴᱟᱞ ᱨᱮ ᱨᱟᱱᱚᱜ ᱞᱟᱹᱜᱤᱫ ᱛᱮ ᱢᱮᱱᱟᱜ ᱟᱠᱟᱫᱤᱧᱟ᱾ ᱤᱧ ᱟᱹᱰᱤ ᱠᱳᱥᱤᱥ ᱞᱮᱫᱟᱹᱧ ᱚᱸᱰᱮ ᱠᱷᱚᱱ ᱫᱟᱹᱲ ᱵᱟᱧᱪᱟᱣ ᱞᱟᱹᱜᱤᱫ ᱛᱮ, ᱢᱮᱱᱠᱷᱟᱱ ᱡᱟᱸᱜᱟ ᱨᱮᱠᱚ ᱪᱷᱟᱸᱫᱟ ᱠᱤᱫᱤᱧᱟ ᱟᱨ ᱚᱛ ᱨᱤᱧ ᱜᱷᱚᱞᱴᱟᱣ ᱮᱱᱟ ᱟᱨ ᱟᱹᱰᱤ ᱩᱥᱛᱟᱹᱭ ᱠᱚ ᱫᱟᱞ ᱠᱤᱫᱤᱧᱟ᱾ ᱚᱱᱠᱟᱛᱮ ᱤᱧ ᱫᱟᱞ ᱠᱷᱚᱵᱚᱨᱮ ᱧᱮᱞ ᱠᱮᱫ ᱠᱷᱟᱱ ᱫᱟᱥᱢᱟᱛ ᱥᱚᱨᱮᱱ, ᱡᱟᱦᱟᱸᱭ ᱫᱚ ᱵᱟᱢᱚᱱ ᱜᱷᱟᱹᱴᱤ ᱢᱟᱥᱟ ᱟᱨᱢᱤ ᱯᱨᱮᱥᱤᱰᱮᱱᱴ, ᱩᱱᱤ ᱛᱟᱭᱚᱢ ᱤᱧ ᱦᱚᱨᱚᱵᱚᱨᱚ ᱜᱟᱹᱰᱤ ᱛᱮ ᱦᱚᱥᱯᱤᱴᱟᱞ ᱛᱮᱭ ᱟᱹᱜᱩ ᱠᱤᱫᱤᱧᱟ᱾ ᱤᱧ ᱱᱤᱛᱚᱜ ᱨᱟᱭᱨᱚᱝᱯᱩᱨ ᱦᱚᱥᱯᱤᱴᱟᱞ ᱨᱤᱧ ᱛᱤᱠᱷᱟᱹᱜ ᱠᱟᱱᱟ᱾ ᱥᱟᱱᱟᱢ ᱫᱤᱥᱚᱢ ᱦᱚᱲ ᱠᱚ ᱧᱮᱞ ᱛᱟᱵᱚᱱ ᱯᱮ, ᱱᱚᱜᱼᱚᱭ ᱱᱚᱝᱠᱟ ᱟᱹᱫᱤᱵᱟᱹᱥᱤ ᱠᱚ ᱟᱣᱟᱡᱽ ᱡᱮᱛᱮ ᱵᱮᱲᱮ ᱨᱟᱠᱟᱵᱚᱜ ᱠᱟᱱᱟ ᱢᱤᱰᱤᱭᱟ ᱪᱮᱛᱟᱱ ᱨᱮ ᱟᱨ ᱦᱚᱲ ᱪᱮᱛᱟᱱ ᱨᱮᱦᱚᱸ, ᱱᱚᱜᱼᱚᱭ ᱱᱚᱝᱠᱟ ᱫᱟᱞ, ᱢᱮᱱ ᱜᱟᱱᱚᱜᱼᱟ, ᱟᱹᱰᱤ ᱥᱚᱠᱛᱚ ᱱᱟᱦᱟᱪᱟᱨ ᱦᱩᱭᱩᱜ ᱠᱟᱱᱟ ᱱᱚᱣᱟ ᱥᱚᱨᱠᱟᱨ ᱵᱷᱤᱲ ᱨᱮ᱾ ᱟᱹᱰᱤ ᱫᱩᱠ ᱨᱮᱱᱟᱜ ᱠᱟᱛᱷᱟ᱾ ᱛᱮᱦᱮᱧ ᱟᱹᱫᱤᱵᱟᱹᱥᱤ ᱠᱚ ᱪᱮᱫ ᱞᱮᱠᱟᱛᱮ ᱦᱟᱥᱟ ᱵᱚᱱ ᱵᱟᱧᱪᱟᱣᱟ ᱟᱨ ᱟᱵᱚ ᱵᱚᱱ ᱵᱟᱧᱪᱟᱜᱼᱟ? ଆପଣ ଏଇ ଯୋଉ ପଦାକୁ ଅଛି, ବାଧ୍ୟ ହେଇକିନା ଠେଲା ପେଲା ହେଇକିନା ବାହାର କରୁଛନ୍ତି, ବାଧ୍ୟ ପୋଲିସ ପ୍ରଶାସନରେ ନେଇକିନା। ᱨᱚᱲ ᱵᱤᱱ, ᱨᱚᱲ ᱵᱤᱱ, ᱨᱚᱲ ᱵᱤᱱ᱾ ପୋଲିସ ପ୍ରଶାସନରେ ନେଇକିନା ଏ ଜବରଦସ୍ତି ବାହାର କରାହଉଛି। ଡିସିସନ ନ ଦେଇକିନା ପୋଲିସ ପ୍ରଶାସନରେ ଏଇସବୁ ହାଙ୍ଗାମା ଚାଲିଛି। ବର୍ତ୍ତମାନ ସୁଦ୍ଧା ଆମେ କହିଥିଲୁ ଯେ ଯେ ପର୍ଯ୍ୟନ୍ତ ଆମକୁ ଡିସିସନ ନ ମିଳିଛି, ସେ ପର୍ଯ୍ୟନ୍ତ ଆମେ ହଟବୁ ନାହିଁ। କିନ୍ତୁ ପୋଲିସ ପ୍ରଶାସନ ଆସିଗଲେ, ଜବରଦସ୍ତ ଠେଲା ପେଲା ନେଇକିନା ରୁମଟା ବିଷୟରେ ଏସବୁ ମାରପିଟ ନେଇକିନା ପବ୍ଲିକକୁ କରୁଛନ୍ତି। ଆରେ, ଆରେ। ମୋର ଜନ୍ମ ମାଟି ସେତିକି ପାର ଅଛି। ଏଟା ମତେ ପାଣି ଦିଅ, ଦିଅ। ମୋର ପାର ଅଛି। ଆରେ, ᱚᱠᱟᱭᱮᱱᱟ ᱤᱭᱟᱹ? କୁହ, କୁହ, କଣ ହେଇଛି? ଅସୁବିଧା କଣ ହେଇଛି? କୁହ, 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 କଣ ହେଇଛି କୁହ? ଏ ଯୋଉ ଆମର ଏ ପୋଲିସ ବାଲା ପ୍ରଶାସନରେ ମିସବିହେଭ କରୁଛନ୍ତି, ଏବେ ଧକ୍କା ମୁକ୍କା ବି ନେଇ ନେଇକିନା ମତେ ପୁଣି ଗଣ୍ଠା ମାରିକି ପକାଇ ଦେଇଛନ୍ତି। ଏ ପର୍ଯ୍ୟନ୍ତ ବି ପୋଲିସ ବାଲା ଉପରେ ନଜର ରଖନ୍ତୁ। ଯାହା ବି ହଉ, ମୋର ଅନୁବାଦରେ ଆମ ଡିସିସନ ବିଡିଓ ସାର୍ ଦିଆ ହେଇନାହିଁ ଏ ପର୍ଯ୍ୟନ୍ତ। ଏଇ ଯୋଉ ଯୋଉ ଜାଗାରେ ଠେଲା ପେଲା ନେଇକିନା ମୁକ୍କା ଧକ୍କାରେ ପୋଲିସ ବାଲା ପ୍ରଶାସନ ଉନ୍ନତି କରୁଛନ୍ତି। ମାନୁନାହାନ୍ତି ଏମାନେ କଣ? ଭାଇ, ଚାଲ, ସିଆଡ଼େ ଉଠେଇ ଉଠେଇ ଚାଲ। ସିଆଡ଼େ ଉଠେଇ ଉଠେଇ ଚାଲ। ᱪᱮᱫ ᱪᱮᱠᱟ ᱠᱟᱱᱟ ᱵᱟᱵᱟ ᱫᱚ? ᱫᱷᱟᱠᱟ ᱠᱤᱫᱤᱧᱟ᱾ ᱟᱞᱮ ᱠᱚ ᱫᱷᱚᱢᱠᱟᱣ ᱞᱮᱭᱟ ᱯᱩᱞᱤᱥ ᱵᱟᱞᱟ, ᱮᱴᱟᱜ ᱯᱩᱞᱤᱥ ᱵᱟᱞᱟ ᱟᱞᱮ ᱠᱚ ᱫᱷᱚᱢᱠᱟᱣ ᱞᱮᱭᱟ᱾ ଦେଖୁଛନ୍ ଆପଣମାନେ କି କରୁଛନ୍। ଏଇଟା ହଉଛି ଆମ ଓଡ଼ିଶା ଗଭର୍ଣ୍ଣମେଣ୍ଟର ଗୋଟେ ସୁଶାସନ ବ୍ୟବସ୍ଥା, ପୋଲିସ ଡିପାର୍ଟମେଣ୍ଟ। ଏଠି ଏସଡିପିଓ ରହିବା ସତ୍ତ୍ୱେ, ମାରିବା ସତ୍ତ୍ୱେ ମଧ୍ୟ ᱡᱚᱛᱚ ᱨᱟᱠᱟᱵ ᱧᱚᱜ ᱠᱟᱜ ᱫᱚᱨᱠᱟᱨ ᱜᱮ᱾ ଆରେ ସାର୍, ମୁଁ ମିଡିଆ ବାଲା, ଆପଣ ମତେ ବି ଧକ୍କା ମୁକ୍କା କରୁଛନ୍ତି। ଆମକୁ କ'ଣ ଭିଡ଼ିଓ କରିବାର ଅଧିକାର ନାହିଁ? ଆପଣ କ'ଣ କରୁଛନ୍ତି?